ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷ ᱴᱤᱵᱷᱤ᱾ ᱛᱚ ᱯᱷᱨᱮᱱᱰ, ᱛᱮᱦᱮᱧ ᱡᱟᱦᱟᱸᱧ ᱞᱟᱹᱭ ᱟᱵᱚᱱ ᱠᱟᱱᱟ, ᱟᱵᱚ ᱴᱤᱠᱴᱚᱠ ᱤᱫᱤ ᱠᱟᱛᱮᱧ ᱞᱟᱹᱭ ᱟᱵᱚᱱ ᱠᱟᱱᱟ᱾ ᱛᱮᱦᱮᱧ ᱴᱤᱠᱴᱚᱠ ᱨᱮ ᱟᱵᱚ ᱪᱮᱫ ᱞᱮᱠᱟᱨᱮ ᱯᱷᱮᱢᱟᱥ ᱟᱵᱚ, ᱚᱱᱟ ᱤᱫᱤ ᱠᱟᱛᱮᱧ ᱞᱟᱹᱭ ᱟᱵᱚᱱᱟ᱾ ᱛᱚ ᱟᱵᱚ ᱱᱚᱣᱟ ᱴᱤᱠᱴᱚᱠ ᱨᱮ ᱟᱹᱰᱤᱜᱟᱱ ᱯᱷᱤᱪᱟᱨ ᱢᱮᱱᱟᱜᱼᱟ, ᱚᱱᱟ ᱯᱷᱤᱪᱟᱨ ᱤᱫᱤ ᱠᱟᱛᱮ ᱤᱧ ᱞᱟᱹᱭ ᱟᱵᱚᱱᱟ᱾ ᱟᱨ ᱱᱚᱣᱟ ᱴᱤᱠᱴᱚᱠ ᱨᱮ ᱟᱵᱚ ᱪᱮᱫ ᱞᱮᱠᱟ ᱨᱮᱵᱚ ᱟᱨᱱᱤᱝᱟ, ᱚᱱᱟ ᱤᱫᱤ ᱠᱟᱛᱮ ᱦᱚᱸᱧ ᱞᱟᱹᱭ ᱟᱵᱚᱱᱟ᱾ ᱛᱚ ᱯᱷᱨᱮᱱᱰ, ᱫᱮᱞᱟ ᱵᱚ, ᱟᱯᱮ ᱚᱠᱚᱭ ᱠᱚ ᱡᱩᱫᱤ ᱟᱹᱞᱤᱧᱟᱜ ᱥᱟᱱᱛᱟᱲᱤ ᱠᱨᱤᱭᱮᱴᱤᱵᱷᱤᱴᱤ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱯᱷᱨᱮᱱᱰ, ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱢᱮ ᱟᱨ ᱠᱚᱢᱮᱱᱴ ᱢᱮ ᱵᱷᱤᱰᱤᱭᱳ᱾ ᱛᱚ ᱯᱷᱨᱮᱱᱰ, ᱱᱚᱣᱟ ᱴᱤᱠᱴᱚᱠ ᱡᱟᱦᱟᱸ ᱵᱚ ᱤᱭᱩᱡᱽ ᱮᱜᱼᱟ, ᱛᱚ ᱴᱤᱠᱴᱚᱠ ᱡᱟᱦᱟᱸ ᱵᱚ ᱤᱭᱩᱡᱽ ᱮᱜᱼᱟ, ᱟᱵᱚ 1 GB data ᱵᱚ ᱪᱟᱵᱟᱭᱮᱜᱼᱟ᱾ ᱛᱚ ᱟᱵᱚ ᱚᱸᱰᱮ ᱠᱷᱚᱱᱟᱜ ᱠᱚᱢ ᱰᱟᱴᱟ ᱛᱮ ᱟᱵᱚ ᱵᱚ ᱤᱭᱩᱡᱟ, ᱚᱱᱟ ᱤᱫᱤ ᱠᱟᱛᱮ ᱞᱟᱹᱭ ᱟᱵᱚᱱᱟ᱾ ᱛᱚ ᱯᱷᱨᱮᱱᱰ, ᱟᱨ ᱱᱚᱣᱟ ᱤᱧ ᱯᱷᱤᱪᱟᱨ, ᱴᱤᱠᱴᱚᱠ ᱨᱮᱱᱟᱜ ᱯᱷᱤᱪᱟᱨ ᱠᱤᱪᱷᱩᱧ ᱞᱟᱹᱭ ᱟᱵᱚᱱᱟ, ᱡᱮ ᱟᱵᱚ ᱟᱨᱱᱤᱝ ᱪᱮᱫ ᱞᱮᱠᱟ ᱨᱮᱵᱚ ᱟᱨᱱᱤᱝᱟ ᱴᱤᱠᱴᱚᱠ ᱨᱮ, ᱚᱱᱟ ᱤᱫᱤ ᱠᱟᱛᱮ ᱦᱚᱸᱧ ᱞᱟᱹᱭ ᱟᱵᱚᱱᱟ᱾ ᱛᱚ ᱫᱮᱞᱟ ᱵᱚ ᱯᱷᱨᱮᱱᱰ, ᱟᱯᱮ ᱢᱟᱲᱟᱝ ᱥᱮᱫ ᱵᱷᱤᱰᱤᱭᱳ ᱧᱮᱞ ᱯᱮ, ᱟᱵᱚ ᱪᱮᱫ ᱞᱮᱠᱟᱨᱮ ᱴᱤᱠᱴᱚᱠ ᱨᱮ ᱟᱨᱱᱤᱝ ᱟᱵᱚ ᱟᱨ ᱴᱤᱠᱴᱚᱠ ᱡᱟᱦᱟᱸ ᱵᱚ ᱤᱭᱩᱡᱟ, ᱟᱵᱚ ᱰᱟᱴᱟ ᱠᱚᱢ ᱛᱮᱵᱚ ᱤᱭᱩᱡᱟ ᱟᱨ ᱴᱤᱠᱴᱚᱠ ᱯᱷᱤᱪᱟᱨ, ᱵᱮᱥ ᱯᱷᱤᱪᱟᱨ ᱪᱮᱫ ᱞᱮᱠᱟ ᱨᱮᱵᱚ ᱵᱟᱲᱟᱭ ᱫᱟᱲᱮᱭᱟᱜᱼᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱛᱚ ᱫᱮᱞᱟ ᱵᱚ ᱤᱫᱤᱭᱮᱫ ᱵᱚᱱᱟᱹᱧ ᱟᱵᱚ ᱴᱤᱠᱴᱚᱠ ᱮᱯ ᱛᱮ᱾ ᱛᱚ ᱴᱤᱠᱴᱚᱠ ᱮᱯ ᱨᱮᱱᱟᱝ ᱟᱵᱚ ᱠᱤᱪᱷᱤ ᱯᱷᱤᱪᱟᱨ ᱤᱧ ᱞᱟᱹᱭ ᱟᱵᱚᱱᱟ᱾ ᱛᱚ ᱱᱤᱛᱚᱝ ᱱᱟᱣᱟ ᱱᱟᱣᱟ ᱟᱯᱰᱮᱴ ᱦᱤᱡᱩᱜ ᱠᱟᱱᱟ, ᱛᱟᱭᱚᱢ ᱟᱵᱚ ᱪᱮᱫ ᱵᱚ ᱪᱮᱠᱟᱭᱟ? ᱛᱚ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱱᱤᱛᱚᱝ ᱧᱮᱞ ᱢᱮ, ᱟᱵᱚ ᱱᱚᱰᱮ ME ᱚᱞ ᱟᱠᱟᱱᱟ, ME, ᱢᱤ᱾ ᱛᱚ ᱚᱸᱰᱮ ᱟᱵᱚ ᱠᱞᱤᱠᱟ᱾ ᱚᱸᱰᱮ ᱠᱞᱤᱠ ᱠᱮᱫ ᱛᱟᱭᱚᱢ ᱟᱵᱚ ᱯᱨᱚᱯᱷᱟᱭᱤᱞ ᱛᱮ ᱟᱹᱜᱩ ᱵᱚᱱᱟᱭ᱾ ᱛᱚ ᱱᱤᱛᱚᱝ ᱟᱵᱚ ᱦᱮᱡ ᱮᱱᱟ ᱵᱚ, ᱱᱚᱜᱼᱚᱭ ᱧᱮᱞ ᱢᱮ, ᱮᱰᱤᱴ ᱯᱨᱚᱯᱷᱟᱭᱤᱞ ᱢᱮᱱᱟᱜᱼᱟ᱾ ᱛᱚ ᱟᱵᱚ ᱱᱚᱰᱮ ᱪᱮᱛᱟᱱ ᱨᱮ ᱧᱮᱞ ᱢᱮ, ᱯᱮᱭᱟ ᱴᱤᱠ ᱢᱮᱱᱟᱜᱼᱟ, ᱚᱱᱟ ᱯᱮᱭᱟ ᱴᱤᱠ ᱨᱮ ᱟᱵᱚ ᱵᱚ ᱠᱞᱤᱠᱟ᱾ ᱚᱸᱰᱮ ᱠᱞᱤᱠ ᱠᱮᱫ ᱛᱟᱭᱚᱢ ᱧᱮᱞ ᱢᱮ ᱟᱵᱚ ᱞᱟᱛᱟᱨ ᱥᱮᱫ ᱵᱚ ᱦᱤᱡᱩᱜᱼᱟ, ᱰᱟᱴᱟ ᱥᱮᱵᱷ ᱚᱞ ᱠᱚᱜᱼᱟ᱾ ᱰᱟᱴᱟ ᱥᱮᱵᱷ ᱨᱮ ᱟᱵᱚ ᱱᱚᱰᱮ ᱚᱱᱴᱤᱠ ᱠᱟᱜᱼᱟ ᱵᱚ, ᱚᱱᱴᱤᱠ ᱟᱠᱟᱱ ᱠᱷᱟᱱ ᱚᱸᱰᱮ ᱨᱟᱭᱤᱴ ᱠᱟᱜᱼᱟ ᱵᱚ᱾ ᱛᱚ ᱚᱸᱰᱮ ᱵᱚ ᱨᱟᱭᱤᱴ ᱠᱮᱫ ᱠᱷᱟᱱ ᱟᱵᱚ 1 GB data ᱠᱷᱚᱱᱟᱜ ᱥᱮᱵᱷ ᱛᱟᱦᱮᱱᱟ, ᱛᱚ ᱠᱚᱢ ᱜᱮ ᱦᱩᱭᱩᱜᱼᱟ᱾ ᱛᱚ ᱚᱱᱟ ᱵᱟᱲᱟᱭ ᱡᱚᱝ ᱠᱟᱛᱷᱟ᱾ ᱛᱚ ᱤᱱᱟᱹ ᱛᱟᱭᱚᱢ ᱟᱵᱚ ᱱᱚᱰᱮ ᱪᱮᱫ ᱵᱚ ᱪᱤᱠᱟᱹᱭᱮᱫᱼᱟ? ᱛᱚ ᱟᱵᱚ ᱱᱚᱰᱮ ᱧᱮᱞ ᱢᱟ, ᱱᱚᱰᱮ ᱮᱰ ᱞᱮᱠᱟ ᱢᱤᱫᱴᱤᱡ ᱦᱮᱡ ᱟᱠᱟᱱᱟ᱾ ᱛᱚ ᱱᱚᱣᱟ ᱮᱰ ᱞᱮᱠᱟ ᱛᱟᱵᱚ ᱱᱚᱰᱮ ᱦᱮᱡ ᱟᱠᱟᱱᱟ ᱢᱤᱫᱴᱤᱡ᱾ ᱱᱚᱣᱟ ᱚᱠᱚᱭ ᱠᱚ ᱡᱩᱫᱤ ᱵᱚ ᱵᱟᱲᱟᱭ ᱟᱠᱟᱫ ᱮᱱᱠᱷᱟᱱ ᱵᱚ ᱵᱟᱲᱟᱭ ᱟᱠᱟᱫ, ᱡᱩᱫᱤ ᱵᱟᱵᱚ ᱵᱟᱲᱟᱭ ᱟᱠᱟᱫ ᱮᱱᱠᱷᱟᱱ ᱚᱠᱚᱭ ᱦᱚᱸ ᱵᱟᱵᱚ ᱵᱟᱲᱟᱭ ᱫᱟᱲᱮᱭᱟᱜᱼᱟ᱾ ᱛᱚ ᱟᱵᱚ ᱪᱮᱫ ᱵᱚ ᱢᱮᱱᱟ, ᱱᱚᱣᱟ ᱫᱚ ᱚᱱᱠᱟᱱ ᱜᱮ ᱮᱰ ᱜᱮ ᱦᱮᱡ ᱟᱠᱟᱱᱟ᱾ ᱛᱚ ᱟᱵᱚ ᱠᱷᱟᱹᱞᱤ ᱪᱮᱛᱟᱱ ᱨᱮᱜᱮ ᱱᱚᱣᱟ ᱪᱟᱹᱞᱩ ᱵᱟᱲᱟ ᱠᱟᱛᱮ ᱵᱚ ᱥᱮᱱᱚᱜᱼᱟ᱾ ᱛᱚ ᱵᱮᱥ ᱯᱷᱤᱪᱟᱨ ᱫᱚ ᱱᱚᱰᱮ ᱢᱮᱱᱟᱜᱼᱟ᱾ ᱛᱚ ᱴᱤᱠᱴᱚᱠ ᱴᱨᱟᱱᱡᱮᱠᱥᱚᱱ ᱚᱸᱰᱮ ᱵᱚ ᱠᱞᱤᱠᱟ, ᱚᱱᱟ ᱮᱰ ᱞᱮᱠᱟ ᱡᱟᱦᱟᱸ ᱡᱚ ᱟᱵᱚ ᱛᱟᱦᱮᱸ ᱠᱟᱱᱟ᱾ ᱛᱚ ᱚᱸᱰᱮ ᱠᱞᱤᱠ ᱠᱟᱛᱮ ᱧᱮᱞ ᱢᱟ ᱱᱚᱰᱮ ᱟᱵᱚ ᱪᱮᱫ ᱪᱮᱫ ᱵᱚ ᱧᱟᱢᱮᱜᱼᱟ᱾ ᱛᱚ ᱱᱚᱰᱮ ᱟᱵᱚ ᱟᱨᱱᱤᱝ ᱦᱚᱸᱵᱚ ᱟᱨᱱᱤᱝ ᱫᱟᱲᱮᱭᱟᱜᱼᱟ ᱴᱤᱠᱴᱚᱠ ᱨᱮ᱾ ᱛᱚ ᱱᱚᱰᱮ ᱟᱵᱚ ᱡᱟᱦᱟᱸᱭᱟᱜ ᱜᱮ ᱨᱮᱯᱷᱟᱨ ᱠᱳᱰ ᱱᱚᱰᱮ ᱵᱚ ᱴᱟᱭᱤᱯᱟ᱾ ᱛᱚ ᱟᱵᱚ ᱱᱚᱰᱮ ᱤᱱᱵᱷᱟᱭᱤᱴ ᱫᱟᱲᱮᱭᱟᱠᱚᱣᱟ ᱵᱚ, ᱤᱱᱵᱷᱟᱭᱤᱴ ᱴᱩ ᱡᱚᱭᱱᱤᱝ᱾ ᱱᱚᱣᱟ ᱟᱵᱚ ᱱᱚᱰᱮ ᱥᱮᱭᱟᱨ ᱤᱭᱚᱨ ᱨᱮᱯᱷᱟᱨ ᱠᱳᱰ ᱚᱸᱰᱮ ᱟᱵᱚ ᱮᱢ ᱠᱟᱛᱮ ᱤᱱᱵᱷᱟᱭᱤᱴ ᱴᱩ ᱡᱚᱭᱱᱤᱝ ᱫᱟᱲᱮᱭᱟᱠᱚᱣᱟ ᱵᱚ᱾ ᱛᱚ ᱱᱚᱰᱮ ᱟᱵᱚ ᱡᱟᱦᱟᱸᱭᱟᱜ ᱜᱮ ᱟᱨ ᱮᱴᱟᱜ ᱦᱚᱲᱟᱜ ᱯᱷᱨᱮᱱᱰ ᱠᱚᱣᱟᱜ ᱨᱮᱯᱷᱟᱨ ᱠᱳᱰ ᱱᱚᱰᱮ ᱟᱵᱚ ᱮᱢᱟᱵᱚ᱾ ᱛᱚ ᱱᱚᱰᱮ ᱧᱮᱞ ᱢᱮ, ᱪᱮᱠ ᱟᱣᱩᱴ ᱢᱳᱨ, ᱚᱸᱰᱮ ᱵᱚ ᱠᱞᱤᱠ ᱟᱠᱟᱫ ᱠᱷᱟᱱ ᱟᱵᱚ ᱱᱚᱝᱠᱟ ᱟᱵᱚ ᱟᱹᱜᱩ ᱵᱚᱱᱟᱭ᱾ ᱡᱚ ᱱᱩᱭ ᱡᱟᱦᱟᱸ ᱴᱤᱠᱴᱚᱠ ᱴᱨᱟᱰᱤᱥᱚᱱᱟᱞ ᱵᱮᱱᱟᱣ ᱟᱠᱟᱭ, ᱟᱡᱟᱜ ᱮᱠᱟᱣᱩᱱᱴ ᱛᱟᱵᱚ ᱦᱤᱡᱩᱜᱼᱟ᱾ ᱛᱚ ᱤᱱᱟᱹ ᱛᱟᱭᱚᱢ ᱟᱵᱚ ᱱᱚᱣᱟ ᱡᱩᱫᱤ ᱵᱚ ᱧᱮᱞᱟ, ᱧᱮᱞ ᱫᱟᱲᱮᱭᱟᱜᱼᱟ ᱵᱚ, ᱮᱱᱠᱷᱟᱱ ᱱᱚᱣᱟ ᱱᱚᱰᱮ ᱟᱵᱚ ᱡᱩᱫᱤ ᱟᱵᱚ ᱚᱱᱟᱨᱮ ᱵᱷᱤᱰᱤᱭᱳ ᱵᱮᱱᱟᱣ ᱥᱟᱱᱟᱭᱮᱫ ᱵᱚᱱᱟ, ᱡᱟᱦᱟᱸ ᱴᱤᱠᱴᱚᱠ ᱡᱚᱭ ᱵᱮᱱᱟᱣ ᱟᱠᱟᱫ ᱟᱡᱟᱜ ᱡᱟᱦᱟᱸ ᱯᱮᱡᱽ ᱱᱟᱦᱟᱜ, ᱱᱚᱣᱟ ᱫᱚ ᱡᱟᱦᱟᱸ ᱯᱷᱮᱥᱵᱩᱠ ᱨᱮ ᱡᱚ ᱯᱮᱡᱽ ᱵᱟ ᱛᱟᱦᱮᱸ ᱠᱚᱜᱼᱟ, ᱚᱱᱮ ᱚᱱᱠᱟ ᱱᱚᱣᱟ ᱫᱚ᱾ ᱛᱚ ᱱᱚᱣᱟ ᱯᱮᱡᱽ ᱨᱮ ᱡᱩᱫᱤ ᱟᱵᱚ ᱴᱤᱠᱴᱚᱠ ᱵᱚ ᱵᱮᱱᱟᱣᱟ, ᱮᱱᱠᱷᱟᱱ ᱫᱚ ᱟᱵᱚ ᱱᱚᱰᱮ ᱟᱨᱱᱤᱝ ᱟᱵᱚ᱾ ᱛᱚ ᱮᱰ ᱫᱮᱠᱷᱟᱣᱟᱭ᱾ ᱤᱱᱟᱹ ᱛᱟᱭᱚᱢ ᱟᱵᱚ ᱱᱚᱰᱮ ᱪᱮᱫ ᱵᱚ ᱪᱤᱠᱟᱹᱭᱟ? ᱡᱩᱫᱤ ᱟᱵᱚ ᱚᱸᱰᱮ ᱱᱚᱰᱮ ᱡᱩᱫᱤ ᱟᱵᱚ ᱵᱷᱤᱰᱤᱭᱳ ᱵᱮᱱᱟᱣ ᱥᱟᱱᱟ ᱵᱚᱱᱟ, ᱮᱱᱠᱷᱟᱱ ᱱᱚᱰᱮ ᱵᱮᱱᱟᱣ ᱠᱟᱛᱮ ᱟᱵᱚ ᱵᱚ ᱯᱟᱵᱽᱞᱤᱥᱟ᱾ ᱯᱟᱵᱽᱞᱤᱥ ᱠᱮᱫ ᱠᱷᱟᱱ ᱵᱚ ᱦᱚᱲ ᱡᱟᱦᱟᱸ ᱠᱚ ᱧᱮᱞᱟ, ᱟᱵᱚ ᱚᱸᱰᱮ ᱟᱨᱱᱤᱝ ᱫᱟᱲᱮᱭᱟᱜᱼᱟ ᱵᱚ᱾ ᱛᱚ ᱟᱨ ᱢᱤᱫᱴᱤᱡ ᱧᱮᱞ ᱢᱟ ᱱᱚᱰᱮ, ᱤᱡᱤ ᱴᱩ ᱤᱭᱩᱡᱽ ᱯᱷᱳᱴᱳ ᱴᱮᱢᱯᱞᱮᱴ᱾ ᱛᱚ ᱟᱵᱚ ᱱᱚᱣᱟ ᱯᱷᱳᱴᱳ ᱴᱮᱢᱯᱞᱮᱴ ᱦᱚᱸ ᱟᱵᱚ ᱵᱚ ᱤᱭᱩᱡᱽ ᱫᱟᱲᱮᱭᱟᱜᱼᱟ᱾ ᱤᱭᱩᱡᱽ ᱴᱤᱠᱴᱚᱠ ᱴᱨᱮᱱᱰᱤᱝ ᱤᱯᱷᱮᱠᱴ᱾ ᱛᱚ ᱱᱚᱰᱮ ᱟᱵᱚ ᱪᱮᱫ ᱵᱚ ᱪᱤᱠᱟᱹᱭᱟ? ᱨᱤᱣᱟᱨᱰ ᱟᱨᱱᱤᱝ᱾ ᱛᱚ ᱚᱸᱰᱮ ᱵᱚ ᱠᱞᱤᱠ ᱞᱮᱠᱷᱟᱱ ᱱᱚᱰᱮ ᱟᱵᱚ ᱟᱹᱜᱩ ᱵᱚᱱᱟ ᱱᱚᱣᱟ ᱨᱮ᱾ ᱛᱚ ᱵᱚᱠᱥ, ᱟᱵᱚ ᱨᱤᱣᱟᱨᱰ ᱵᱚᱠᱥ ᱵᱚ ᱧᱮᱞᱟ᱾ ᱛᱚ ᱧᱮᱞ ᱢᱟ, ᱨᱤᱣᱟᱨᱰ ᱵᱚᱠᱥ, ᱟᱵᱚ ᱡᱩᱫᱤ ᱯᱷᱟᱥᱴ ᱯᱨᱟᱭᱤᱡᱽ ᱧᱟᱢᱮᱜᱼᱟ ᱵᱚ ᱟᱢᱟᱡᱚᱱ ᱯᱮ ᱜᱤᱯᱷᱴ ᱠᱟᱨᱰ, ᱛᱚ ᱱᱚᱣᱟ ᱟᱵᱚ ᱛᱟᱦᱮᱸ ᱠᱚᱜ ᱠᱟᱱᱟ 11/12/2020᱾ ᱛᱚ ᱱᱚᱰᱮ ᱟᱵᱚ ᱧᱮᱞ ᱢᱟ, ᱯᱷᱳᱴᱳ ᱟᱨ ᱵᱷᱤᱰᱤᱭᱳ ᱪᱮᱫ ᱞᱮᱠᱟ ᱱᱚᱰᱮ ᱵᱚ ᱵᱮᱱᱟᱣᱟ ᱱᱚᱣᱟ ᱨᱮ, ᱟᱨ ᱟᱵᱚ ᱵᱚ ᱟᱨᱱᱤᱝᱟ, ᱚᱱᱟ ᱤᱫᱤ ᱠᱟᱛᱮ ᱤᱧ ᱞᱟᱹᱭ ᱟᱵᱚᱱᱟ᱾ ᱛᱚ ᱟᱵᱚ ᱱᱚᱰᱮ ᱯᱷᱳᱴᱳ ᱴᱮᱢᱯᱞᱮᱴ ᱨᱮᱵᱚ ᱠᱞᱤᱠᱟ, ᱮᱸᱰᱮ ᱠᱷᱚᱱ ᱛᱮ ᱱᱚᱰᱮ ᱟᱵᱚ ᱵᱷᱤᱰᱤᱭᱳ ᱦᱚᱸ ᱟᱵᱚ ᱵᱚ ᱵᱮᱱᱟᱣ ᱫᱟᱲᱮᱭᱟᱜᱼᱟ ᱟᱨ ᱯᱷᱳᱴᱳ ᱦᱚᱸ ᱱᱚᱰᱮ ᱟᱵᱚ ᱵᱚ ᱟᱹᱜᱩ ᱫᱟᱲᱮᱭᱟᱜᱼᱟ᱾ ᱛᱚ ᱟᱵᱚ ᱡᱩᱫᱤ ᱵᱷᱤᱰᱤᱭᱳ ᱚᱱᱟ ᱨᱮᱵᱚ ᱵᱮᱱᱟᱣᱟ, ᱮᱱᱠᱷᱟᱱ ᱢᱟ ᱴᱷᱤᱠ ᱜᱮᱭᱟ, ᱟᱨ ᱡᱩᱫᱤ ᱯᱷᱳᱴᱳ ᱵᱚ ᱵᱮᱱᱟᱣᱟ, ᱚᱱᱟ ᱦᱚᱸ ᱯᱷᱨᱮᱱᱰ, ᱚᱱᱟ ᱥᱤᱞᱮᱠᱴ ᱯᱷᱳᱴᱳ ᱨᱮ ᱚᱸᱰᱮ ᱵᱚ ᱠᱞᱤᱠᱟ᱾ ᱛᱚ ᱱᱚᱜᱼᱚᱭ ᱧᱮᱞ ᱢᱟ, ᱰᱟᱣᱩᱱᱞᱳᱰᱚᱜ ᱠᱟᱱᱟ᱾ ᱛᱚ ᱱᱚᱣᱟ ᱰᱟᱣᱩᱱᱞᱳᱰ ᱦᱩᱭ ᱞᱮᱱ ᱮᱱᱟᱝ ᱜᱮ ᱟᱵᱚ ᱯᱷᱳᱴᱳ ᱚᱸᱰᱮ ᱵᱚ ᱮᱰ ᱫᱟᱲᱮᱭᱟᱜᱼᱟ᱾ ᱛᱚ ᱱᱟᱥᱮᱱᱟᱜ ᱵᱚ ᱛᱟᱺᱜᱤᱭᱟ ᱰᱟᱣᱩᱱᱞᱳᱰ ᱞᱟᱹᱜᱤᱫ ᱛᱮ᱾ ᱛᱚ ᱦᱩᱭᱮᱱᱟ ᱱᱤᱛᱚᱝ ᱰᱟᱣᱩᱱᱞᱳᱰ, ᱰᱟᱭᱨᱮᱠᱴ ᱟᱵᱚ ᱯᱷᱳᱴᱳ ᱴᱷᱮᱱᱮ ᱟᱹᱜᱩ ᱵᱚᱱᱟ᱾ ᱛᱚ ᱯᱷᱨᱮᱱᱰ, ᱧᱮᱞ ᱢᱟ, ᱱᱤᱛᱚᱝ ᱟᱵᱚ ᱰᱟᱭᱨᱮᱠᱴ ᱟᱹᱜᱩ ᱵᱚᱱᱟ ᱯᱷᱳᱴᱳ᱾ ᱱᱚᱰᱮ ᱟᱵᱚ ᱯᱷᱳᱴᱳ ᱥᱤᱞᱮᱠᱴ ᱟᱵᱚ᱾ ᱛᱚ ᱟᱵᱚ ᱱᱚᱰᱮ ᱚᱠᱟ ᱯᱷᱳᱴᱳ ᱵᱚ ᱮᱢᱟ, ᱛᱚ ᱱᱚᱰᱮ ᱧᱮᱞ ᱢᱟ, 10ᱴᱤ ᱯᱷᱳᱴᱳ ᱜᱮ ᱟᱵᱚ ᱱᱚᱣᱟ ᱨᱮᱵᱚ ᱟᱯᱞᱳᱰ ᱫᱟᱲᱮᱭᱟᱜᱼᱟ᱾ ᱛᱚ ᱟᱹᱞᱤᱧ ᱯᱷᱨᱮᱱᱰ ᱠᱚᱣᱟᱜ ᱯᱷᱳᱴᱳ ᱠᱚᱞᱤᱧ ᱮᱰᱮᱜᱼᱟ᱾ ᱛᱚ 10ᱴᱤ ᱦᱩᱭᱱᱟ, 10ᱴᱤ᱾ ᱱᱤᱛᱚᱝ ᱟᱵᱚ ᱳᱠᱮ ᱵᱨᱟᱠᱮᱴ ᱨᱮ 10 ᱢᱮᱱᱟᱜᱼᱟ, ᱚᱸᱰᱮ ᱵᱚ ᱠᱞᱤᱠᱟ᱾ ᱛᱚ ᱯᱨᱚᱥᱮᱥᱤᱝ ᱵᱷᱤᱰᱤᱭᱳ ᱱᱚᱰᱮ ᱱᱤᱛᱚᱝ ᱯᱨᱚᱥᱮᱥᱮᱜᱼᱟᱭ᱾ ᱱᱚᱣᱟ ᱡᱚᱛᱚ ᱯᱷᱳᱴᱳ ᱡᱟᱦᱟᱸ ᱡᱚ 10ᱴᱤ ᱟᱵᱚ ᱵᱚ ᱮᱰ ᱟᱠᱟᱫ, ᱛᱚ ᱚᱱᱟ ᱡᱚᱛᱚ ᱯᱨᱚᱥᱮᱥ ᱠᱟᱛᱮ ᱦᱤᱡᱩᱜᱼᱟ᱾ ᱛᱚ ᱤᱱᱟᱹ ᱛᱟᱭᱚᱢ ᱧᱮᱞ ᱢᱟ, ᱱᱚᱝᱠᱟ ᱟᱵᱚ ᱦᱤᱡᱩᱜ ᱠᱟᱱᱟ᱾ ᱛᱚ ᱱᱚᱰᱮ ᱟᱵᱚ ᱥᱮᱨᱮᱧ ᱦᱚᱸᱵᱚ ᱮᱰ ᱫᱟᱲᱮᱭᱟᱜᱼᱟ᱾ ᱥᱮᱨᱮᱧ ᱥᱟᱣᱩᱱᱰ ᱨᱮᱵᱚ ᱠᱞᱤᱠᱟ, ᱥᱟᱣᱩᱱᱰ ᱨᱮ ᱠᱞᱤᱠ ᱠᱟᱛᱮ ᱟᱵᱚ ᱱᱚᱰᱮ ᱥᱮᱨᱮᱧ ᱦᱚᱸᱵᱚ ᱪᱮᱧᱡᱽ ᱫᱟᱲᱮᱭᱟᱜᱼᱟ᱾ ᱛᱚ ᱱᱚᱝᱠᱟ ᱟᱵᱚ ᱵᱚ ᱯᱷᱳᱴᱳ ᱵᱚ ᱮᱰᱟ᱾ ᱛᱚ ᱱᱤᱛᱚᱝ ᱟᱵᱚ ᱱᱚᱣᱟ ᱯᱳᱥᱴ ᱨᱮᱵᱚ ᱠᱞᱤᱠᱟ᱾ ᱛᱚ ᱧᱮᱞ ᱢᱟ ᱱᱚᱰᱮ ᱟᱵᱚ ᱚᱴᱳᱢᱮᱴᱤᱠ ᱦᱚᱸ ᱥᱮᱵᱷ ᱢᱮᱱᱟᱜᱼᱟ, ᱚᱸᱰᱮ ᱥᱮᱵᱷᱚᱜᱼᱟ᱾ ᱛᱚ ᱱᱤᱛᱚᱝ ᱟᱯᱞᱳᱰ ᱪᱟᱹᱞᱩᱭᱮᱱᱟ᱾ ᱛᱚ ᱯᱷᱨᱮᱱᱰ, ᱱᱚᱝᱠᱟ ᱠᱟᱛᱮ ᱟᱵᱚ ᱵᱮᱥ ᱵᱮᱥ ᱵᱷᱤᱰᱤᱭᱳ ᱟᱵᱚ ᱵᱚ ᱟᱯᱞᱳᱰ ᱫᱟᱲᱮᱭᱟᱜᱼᱟ᱾ ᱠᱷᱟᱹᱞᱤ ᱟᱵᱚ ᱱᱚᱰᱮ, ᱛᱚ ᱱᱚᱰᱮ ᱧᱮᱞ ᱢᱟ, ᱠᱷᱟᱹᱞᱤ ᱟᱵᱚ ᱱᱚᱝᱠᱟ ᱦᱮᱡ ᱮᱱᱟ ᱵᱚ ᱴᱤᱠᱴᱚᱠ ᱨᱮ, ᱮᱸᱰᱮ ᱠᱷᱚᱱ ᱛᱮ ᱱᱚᱰᱮ ᱟᱵᱚ ᱠᱞᱤᱠ ᱠᱟᱛᱮ ᱚᱸᱰᱮ ᱵᱚ ᱤᱭᱟᱹ ᱠᱷᱟᱱ ᱫᱚ ᱟᱵᱚ ᱵᱮᱥ ᱵᱷᱤᱰᱤᱭᱳ ᱫᱚ ᱛᱟᱵᱚᱱ ᱵᱟᱭ ᱵᱮᱱᱟᱜᱼᱟ᱾ ᱛᱚ ᱟᱵᱚ ᱡᱩᱫᱤ ᱵᱮᱥ ᱵᱷᱤᱰᱤᱭᱳ ᱧᱮᱞ ᱡᱚᱝ ᱦᱚᱸ ᱵᱮᱥ, ᱮᱱᱠᱷᱟᱱ ᱫᱚ ᱟᱵᱚ ᱡᱟᱦᱟᱸ ᱞᱮᱠᱟ ᱤᱧᱤᱧ ᱞᱟᱹᱭᱟᱫ ᱵᱚᱱᱟ, ᱚᱱᱟ ᱮᱰ ᱞᱮᱠᱟ ᱛᱟᱦᱮᱸ ᱠᱚᱜ ᱠᱟᱱᱟ, ᱚᱸᱰᱮ ᱠᱞᱤᱠ ᱠᱟᱛᱮ ᱟᱵᱚ ᱵᱷᱤᱛᱨᱤ ᱵᱚ ᱵᱚᱞᱚᱱᱟ, ᱵᱷᱤᱛᱨᱤ ᱵᱚᱞᱚ ᱠᱟᱛᱮ ᱟᱵᱚ ᱚᱸᱰᱮ ᱵᱷᱤᱰᱤᱭᱳ ᱵᱚ ᱵᱮᱱᱟᱣᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱨᱮᱯᱮ ᱵᱮᱥ ᱯᱮ ᱵᱮᱱᱟᱣᱟ, ᱚᱱᱟ ᱤᱫᱤ ᱠᱟᱛᱮ ᱤᱧ ᱞᱟᱹᱭᱟᱫ ᱵᱚᱱᱟ᱾ ᱛᱚ ᱟᱯᱮ ᱪᱮᱫ ᱞᱮᱠᱟ ᱯᱮ ᱵᱩᱡᱷᱟᱹᱣᱟ ᱱᱚᱣᱟ ᱵᱷᱤᱰᱤᱭᱳ, ᱟᱯᱮ ᱠᱚᱢᱮᱱᱴ ᱵᱚᱠᱥ ᱨᱮ ᱥᱮᱱ ᱠᱟᱛᱮ ᱠᱚᱢᱮᱱᱴ ᱢᱟ, ᱟᱨ ᱵᱷᱤᱰᱤᱭᱳ ᱞᱟᱭᱤᱠ ᱢᱟ, ᱥᱟᱵᱥᱠᱨᱟᱭᱤᱵ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱪᱮᱱᱮᱞ, ᱥᱟᱵᱥᱠᱨᱟᱭᱤᱵ ᱨᱮ ᱠᱞᱤᱠ ᱠᱟᱛᱮ ᱱᱳᱴᱤᱯᱷᱤᱠᱮᱥᱚᱱ ᱦᱚᱸ ᱚᱱ ᱛᱟᱨᱟ ᱠᱟᱜ ᱢᱟ᱾ ᱛᱚ ᱯᱷᱨᱮᱱᱰ, ᱟᱯᱮ ᱡᱩᱫᱤ ᱱᱳᱴᱤᱯᱷᱤᱠᱮᱥᱚᱱ ᱯᱮ ᱚᱱ ᱛᱟᱨᱟ ᱠᱟᱜᱼᱟ, ᱡᱟᱦᱟᱸ ᱛᱤᱱ ᱨᱮᱜᱮ ᱟᱹᱞᱤᱧ ᱵᱷᱤᱰᱤᱭᱳ ᱞᱤᱧ ᱟᱯᱞᱳᱰᱟ, ᱟᱯᱮ ᱴᱷᱮᱱ ᱯᱩᱭᱞᱩ ᱛᱮ ᱥᱮᱴᱮᱨᱚᱜᱼᱟ᱾ ᱛᱚ ᱯᱷᱨᱮᱱᱰ, ᱢᱟ ᱛᱚᱵᱮ ᱡᱚᱦᱟᱨ ᱜᱮ᱾